ᱡᱮᱮᱢᱮᱢ ᱠᱚᱝᱜᱨᱮᱥ ᱥᱩᱢᱩᱝ ᱫᱚ ᱵᱟᱝ, ᱥᱤᱵᱥᱮᱱᱟ ᱪᱮᱛᱟᱱ ᱨᱮᱦᱚᱸ ᱱᱤᱛ ᱤᱰᱤᱭᱟᱜ ᱵᱚᱛᱚᱨ ᱫᱚ ᱢᱮᱱᱟᱜ ᱟᱠᱟᱫᱟ᱾ ᱪᱮᱫᱟᱜ ᱥᱮ ᱥᱤᱵᱥᱮᱱᱟ ᱨᱮᱱ ᱢᱟᱨᱟᱝ ᱟᱹᱜᱩᱣᱟᱹᱱ ᱥᱚᱧᱡᱚᱭ ᱨᱟᱣᱩᱛ ᱤᱰᱤᱭᱟᱜ ᱦᱮᱯᱟᱡᱚᱛ ᱨᱮ ᱢᱮᱱᱟᱜ ᱟᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱢᱟᱱᱤ ᱞᱚᱱᱰᱟᱨᱤᱝ ᱢᱟᱢᱞᱟ ᱨᱮ ᱥᱚᱧᱡᱚᱭ ᱨᱟᱣᱩᱛ ᱤᱰᱤᱭᱟᱜ ᱦᱮᱯᱟᱡᱚᱛ ᱨᱮ ᱢᱮᱱᱟᱜ ᱟᱠᱟᱫᱮᱭᱟ᱾ ᱟᱨ ᱱᱚᱣᱟ ᱜᱷᱚᱴᱚᱱ ᱨᱮ ᱢᱮᱱᱫᱚ ᱢᱟᱱᱤ ᱞᱚᱱᱰᱟᱨᱤᱝ, ᱯᱟᱛᱨᱟ ᱪᱟᱣᱩᱞ ᱡᱟᱢᱤᱱ ᱜᱷᱚᱴᱟᱞᱟ ᱠᱮᱥ ᱨᱮ ᱱᱤᱛ ᱥᱚᱧᱡᱚᱭ ᱨᱟᱣᱩᱛ ᱨᱮᱱ ᱚᱲᱟᱜ ᱮᱨᱟ ᱵᱚᱨᱥᱟ ᱨᱟᱣᱩᱛ ᱤᱰᱤ ᱠᱚ ᱛᱚᱞᱚᱵ ᱟᱠᱟᱫᱮᱭᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱢᱟᱲᱟᱝ 2020 ᱥᱟᱹᱦᱤᱛ ᱨᱮᱱᱟᱜ ᱰᱤᱥᱮᱢᱵᱚᱨ ᱪᱟᱸᱫᱚ ᱨᱮ ᱯᱤᱮᱢᱥᱤ ᱵᱮᱝᱠ ᱜᱷᱚᱴᱟᱞᱟ ᱢᱟᱢᱞᱟ ᱨᱮᱦᱚᱸ ᱵᱚᱨᱥᱟ ᱨᱟᱣᱩᱛ ᱠᱚ ᱤᱰᱤ ᱠᱚ ᱛᱚᱞᱚᱵ ᱞᱮᱫᱮᱭᱟ᱾ ᱩᱱ ᱚᱠᱛᱚ ᱯᱨᱚᱱᱚᱵ ᱨᱟᱣᱩᱛᱟᱜ ᱚᱲᱟᱜ ᱮᱨᱟ ᱢᱟᱫᱷᱩᱨᱤ ᱨᱟᱣᱩᱛᱟᱜ ᱮᱠᱟᱣᱩᱱᱴ ᱠᱷᱚᱱ ᱵᱚᱨᱥᱟ ᱨᱟᱣᱩᱛᱟᱜ ᱮᱠᱟᱣᱩᱱᱴ ᱨᱮ 55 ᱞᱟᱠᱷ ᱴᱟᱠᱟ ᱴᱨᱟᱱᱥᱯᱷᱟᱨ ᱦᱩᱭ ᱞᱮᱱ ᱛᱟᱦᱮᱸ ᱠᱟᱱᱟ᱾ ᱟᱨ ᱱᱚᱣᱟ ᱡᱟᱦᱟᱸ ᱢᱟᱱᱤ ᱞᱚᱱᱰᱟᱨᱤᱝ ᱢᱟᱢᱞᱟ ᱢᱮᱱᱟᱜ ᱟᱠᱟᱫᱟ, ᱱᱚᱣᱟ ᱵᱟᱵᱚᱛ ᱛᱮ ᱥᱚᱧᱡᱚᱭ ᱨᱟᱣᱩᱛ ᱱᱤᱛ ᱤᱰᱤ ᱦᱮᱯᱟᱡᱚᱛ ᱨᱮ ᱢᱮᱱᱟᱜ ᱟᱠᱟᱫᱮᱭᱟ᱾ ᱢᱮᱱᱫᱚ ᱩᱱᱤ ᱵᱩᱫᱷᱵᱟᱨ ᱦᱤᱞᱳᱜ ᱠᱳᱨᱴ ᱨᱮᱠᱚ ᱨᱟᱠᱟᱵ ᱞᱮᱫᱮᱭᱟ, ᱢᱮᱱᱫᱚ ᱵᱤᱥᱮᱥ ᱟᱫᱟᱞᱚᱛ ᱨᱮ᱾ ᱩᱱ ᱚᱠᱛᱚ ᱩᱱᱤ ᱢᱮᱱ ᱞᱮᱫ ᱛᱟᱦᱮᱸ ᱠᱟᱱᱟᱭ, ᱠᱮᱱᱫᱨᱤᱭᱚ ᱮᱡᱮᱱᱥᱤ ᱡᱟᱦᱟᱸᱭ ᱢᱮᱱᱟᱜ ᱟᱠᱟᱫ ᱠᱚᱣᱟ, ᱩᱱᱤ ᱫᱚ ᱱᱚᱝᱠᱟᱱᱟᱜ ᱢᱤᱫᱴᱟᱝ ᱚᱲᱟᱜ ᱨᱮᱠᱚ ᱫᱚᱦᱚ ᱟᱠᱟᱫᱮᱭᱟ ᱡᱟᱦᱟᱸ ᱨᱮ ᱡᱟᱱᱞᱟ ᱵᱟᱹᱱᱩᱜᱼᱟ, ᱥᱟᱶᱛᱮ ᱵᱟᱹᱱᱩᱜ ᱟᱠᱟᱫᱟ ᱡᱟᱦᱟᱸ ᱵᱷᱮᱱᱴᱤᱞᱮᱴᱚᱨ᱾ ᱚᱱᱟ ᱠᱷᱟᱹᱛᱤᱨ ᱛᱮ ᱟᱭᱢᱟ ᱞᱮᱠᱟᱱ ᱦᱟᱨᱠᱮᱛ ᱨᱮ ᱢᱮᱱᱟᱜ ᱟᱠᱟᱫᱮᱭᱟ᱾ ᱢᱮᱱᱠᱷᱟᱱ ᱤᱱᱟᱹ ᱛᱟᱭᱚᱢ ᱦᱚᱸ ᱵᱤᱥᱮᱥ ᱟᱫᱟᱞᱚᱛ ᱱᱚᱣᱟ ᱨᱟᱭ ᱜᱮ ᱮᱢ ᱟᱠᱟᱫᱟᱭ ᱡᱮ ᱤᱰᱤ ᱦᱮᱯᱟᱡᱚᱛ ᱨᱮ ᱟᱨᱦᱚᱸ 5 ᱢᱟᱦᱟ ᱥᱚᱧᱡᱚᱭ ᱨᱟᱣᱩᱛ ᱛᱟᱦᱮᱱ ᱞᱟᱜᱟᱣᱟᱭᱟ᱾ ᱪᱮᱫᱟᱜ ᱥᱮ ᱢᱟᱱᱤ ᱞᱚᱱᱰᱟᱨᱤᱝ ᱢᱟᱢᱞᱟ ᱨᱮ ᱟᱵᱚ ᱵᱚ ᱧᱮᱞ ᱟᱠᱟᱫᱟ ᱡᱮ 1 ᱟᱜᱚᱥᱴ ᱦᱤᱞᱳᱜ ᱯᱩᱭᱞᱩ ᱤᱰᱤᱭᱟᱜ ᱵᱤᱥᱮᱥ ᱟᱫᱟᱞᱚᱛ ᱛᱮᱠᱚ ᱤᱫᱤ ᱞᱮᱫᱮᱭᱟ ᱥᱚᱧᱡᱚᱭ ᱨᱟᱣᱩᱛ᱾ ᱩᱱ ᱚᱠᱛᱚ 4 ᱟᱜᱚᱥᱴ ᱦᱟᱹᱵᱤᱡ ᱛᱮ ᱩᱱᱤᱭᱟᱜ ᱤᱰᱤ ᱦᱮᱯᱟᱡᱚᱛ ᱨᱮ ᱛᱟᱦᱮᱸ ᱠᱟᱱ ᱛᱟᱦᱮᱱᱟᱭ᱾ ᱢᱮᱱᱠᱷᱟᱱ ᱟᱨᱦᱚᱸ ᱡᱟᱦᱟᱸ ᱚᱠᱛᱮ ᱫᱚᱥᱟᱨ ᱫᱷᱟᱣ ᱞᱟᱹᱜᱤᱫ ᱩᱱᱤ ᱠᱳᱨᱴ ᱨᱮᱠᱚ ᱤᱫᱤ ᱠᱮᱫᱮᱭᱟ, ᱤᱱᱟᱹ ᱛᱟᱭᱚᱢ ᱟᱨᱦᱚᱸ 5 ᱢᱟᱦᱟ ᱞᱟᱹᱜᱤᱫ ᱛᱮ ᱩᱱᱤ ᱤᱰᱤ ᱦᱮᱯᱟᱡᱚᱛ ᱨᱮ ᱛᱟᱦᱮᱸ ᱦᱩᱭᱩᱜ ᱛᱟᱭᱟ᱾ ᱵᱟᱲᱟᱭ ᱛᱮᱱᱟᱜ ᱠᱟᱛᱷᱟ ᱠᱟᱱᱟ, ᱱᱚᱣᱟ ᱢᱟᱲᱟᱝ ᱟᱵᱚ ᱵᱚ ᱧᱮᱞ ᱞᱮᱫ ᱛᱟᱦᱮᱸ ᱠᱟᱱᱟ ᱡᱮ ᱢᱟᱱᱤ ᱞᱚᱱᱰᱟᱨᱤᱝ ᱠᱮᱥ ᱨᱮ ᱤᱰᱤ ᱟᱭᱢᱟ ᱫᱷᱟᱣ ᱥᱚᱧᱡᱚᱭ ᱨᱟᱣᱩᱛ ᱠᱚ ᱛᱚᱞᱚᱵ ᱞᱮᱫᱮᱭᱟ ᱟᱨ ᱤᱱᱟᱹ ᱛᱟᱭᱚᱢ ᱜᱮ ᱟᱡᱟᱜ ᱚᱲᱟᱜ ᱨᱮ ᱪᱟᱞᱟᱣ ᱠᱟᱛᱮ ᱪᱷᱟᱯᱟᱢᱟᱨᱤ ᱞᱮᱫ ᱛᱟᱦᱮᱸ ᱟᱠᱚ᱾ ᱟᱨ ᱪᱷᱟᱯᱟᱢᱟᱨᱤ ᱛᱟᱭᱚᱢ ᱜᱮ ᱢᱮᱱᱫᱚ ᱥᱮᱛᱟᱜ 8 ᱵᱟᱡᱟᱜ ᱠᱷᱚᱱ ᱥᱤᱸᱜᱟᱹᱲ ᱵᱮᱲᱟ ᱦᱟᱹᱵᱤᱡ ᱛᱮ ᱠᱩᱞᱤ ᱠᱩᱯᱞᱤ ᱦᱩᱭ ᱞᱮᱱ ᱛᱟᱦᱮᱸ ᱠᱟᱱᱟ᱾ ᱤᱱᱟᱹ ᱛᱟᱭᱚᱢ ᱤᱰᱤ ᱟᱠᱚ ᱥᱟᱶᱛᱮ ᱥᱚᱧᱡᱚᱭ ᱨᱟᱣᱩᱛ ᱠᱚ ᱤᱫᱤ ᱞᱮᱫᱮᱭᱟ ᱟᱨ ᱚᱸᱰᱮ 6 ᱜᱷᱚᱱᱴᱟ ᱦᱟᱹᱵᱤᱡ ᱛᱮ ᱠᱩᱞᱤ ᱠᱩᱯᱞᱤ ᱦᱩᱭ ᱟᱠᱟᱱᱟ᱾ ᱤᱱᱟᱹ ᱛᱟᱭᱚᱢ ᱜᱮ ᱤᱰᱤ ᱫᱚ ᱟᱠᱚᱣᱟᱜ ᱦᱤᱨᱟᱥᱚᱛ ᱨᱮᱠᱚ ᱦᱟᱛᱟᱣ ᱞᱮᱫᱮᱭᱟ ᱥᱚᱧᱡᱚᱭ ᱨᱟᱣᱩᱛ᱾ ᱟᱨ ᱤᱱᱟᱹ ᱛᱟᱭᱚᱢ ᱵᱟᱰᱟᱭᱚᱜ ᱠᱟᱱᱟ ᱡᱮ 5 ᱢᱟᱦᱟ ᱞᱟᱹᱜᱤᱫ ᱛᱮ ᱩᱱᱤ ᱫᱚ ᱤᱰᱤ ᱦᱮᱯᱟᱡᱚᱛ ᱨᱮ ᱛᱟᱦᱮᱸ ᱦᱩᱭ ᱟᱭᱟ᱾ ᱡᱟᱦᱟᱸ ᱞᱮᱠᱟ ᱥᱚᱧᱡᱚᱭ ᱨᱟᱣᱩᱛ, ᱨᱟᱦᱩᱞ ᱜᱟᱱᱫᱷᱤ, ᱥᱳᱱᱤᱭᱟ ᱜᱟᱱᱫᱷᱤ ᱱᱩᱝᱠᱩᱣᱟᱜ ᱵᱟᱨᱮ ᱛᱮᱵᱚᱱ ᱵᱟᱰᱟᱭ ᱠᱮᱫᱟ, ᱢᱮᱱᱠᱷᱟᱱ ᱡᱟᱦᱟᱸ ᱞᱮᱠᱟᱧ ᱢᱮᱱᱮᱫ ᱛᱟᱦᱮᱸᱫ, ᱡᱷᱟᱲᱠᱷᱚᱸᱰ ᱥᱚᱨᱠᱟᱨ ᱪᱮᱛᱟᱱ ᱨᱮᱦᱚᱸ ᱱᱤᱛ ᱫᱚ ᱵᱤᱯᱚᱫ ᱫᱚ ᱢᱟᱸᱰᱨᱟᱣ ᱵᱟᱲᱟᱭ ᱠᱟᱱᱟ᱾ ᱪᱮᱫᱟᱜ ᱥᱮ ᱡᱟᱦᱟᱸ ᱢᱟᱭᱱᱤᱝ ᱞᱤᱡᱽ, ᱢᱮᱱᱫᱚ ᱥᱴᱳᱱ ᱢᱟᱭᱱᱤᱝ ᱞᱤᱡᱽ ᱨᱮ ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱᱟᱜ ᱧᱩᱛᱩᱢ ᱡᱚᱯᱲᱟᱣ ᱟᱠᱟᱱᱟ, ᱚᱱᱟ ᱢᱟᱢᱞᱟ ᱨᱮᱱᱟᱜ ᱥᱩᱱᱟᱱᱤ ᱫᱟᱨᱟᱭ ᱠᱟᱱ 8 ᱟᱜᱚᱥᱴ ᱦᱩᱭᱩᱜᱼᱟ᱾ ᱱᱚᱣᱟ ᱨᱮᱱᱟᱜ ᱥᱩᱱᱟᱱᱤ ᱦᱩᱭ ᱨᱮᱱᱟᱜ ᱠᱟᱛᱷᱟ ᱛᱟᱦᱮᱸ ᱠᱟᱱᱟ ᱥᱮ ᱤᱥᱤ ᱯᱟᱦᱴᱟ ᱠᱷᱚᱱ ᱠᱚ ᱜᱚᱴᱟ ᱞᱮᱫ ᱛᱟᱦᱮᱸ ᱠᱟᱱᱟ, ᱤᱥᱤᱟᱭ ᱯᱟᱦᱴᱟ ᱥᱮᱫ ᱠᱷᱚᱱ ᱜᱚᱴᱟ ᱞᱮᱫ ᱛᱟᱦᱮᱸ ᱠᱟᱱᱟ ᱡᱮ 5 ᱟᱜᱚᱥᱴ, ᱢᱮᱱᱫᱚ ᱛᱮᱦᱮᱧ ᱚᱱᱟ ᱨᱮᱱᱟᱜ ᱥᱩᱱᱟᱱᱤ ᱦᱩᱭᱩᱜᱼᱟ, ᱢᱮᱱᱠᱷᱟᱱ ᱫᱟᱨᱟᱭ ᱠᱟᱱ 8 ᱟᱜᱚᱥᱴ ᱚᱱᱟ ᱨᱮᱱᱟᱜ ᱥᱩᱱᱟᱱᱤ ᱦᱩᱭᱩᱜᱼᱟ᱾ ᱟᱨ ᱮᱴᱟᱜ ᱥᱮᱫ ᱡᱟᱦᱟᱸᱭ ᱢᱮᱱᱫᱚ ᱦᱮᱢᱚᱱᱛ ᱥᱚᱨᱮᱱ ᱨᱮᱱ ᱵᱚᱭᱦᱟ ᱵᱚᱥᱚᱱᱛ ᱥᱚᱨᱮᱱ ᱢᱮᱱᱟᱜ ᱟᱠᱟᱫᱮᱭᱟ, ᱩᱱᱤᱭᱟᱜ ᱥᱟᱱᱟᱢ ᱢᱟᱢᱞᱟ ᱨᱮᱱᱟᱜ ᱥᱩᱱᱟᱱᱤ ᱫᱚ 12 ᱟᱜᱚᱥᱴ ᱦᱤᱞᱳᱜ ᱦᱩᱭᱩᱜᱼᱟ᱾ ᱪᱮᱫᱟᱜ ᱥᱮ ᱟᱵᱚ ᱵᱚᱱ ᱵᱟᱰᱟᱭᱟ ᱡᱮ ᱵᱤᱡᱮᱯᱤ ᱨᱮᱱ ᱡᱟᱦᱟᱸᱭ ᱵᱤᱫᱷᱟᱭᱚᱠ ᱠᱚ ᱢᱮᱱᱟᱜ ᱟᱠᱟᱫ ᱠᱚᱣᱟ, ᱩᱱᱤ ᱫᱚ ᱦᱮᱢᱚᱱᱛ ᱥᱚᱨᱠᱟᱨ ᱵᱤᱨᱩᱫᱽ ᱨᱮ ᱥᱟᱶᱛᱮ ᱟᱡ ᱵᱚᱭᱦᱟ ᱵᱚᱥᱚᱱᱛ ᱥᱚᱨᱠᱟᱨ ᱵᱤᱨᱩᱫᱽ ᱨᱮ ᱢᱮᱱᱫᱚ ᱤᱞᱮᱠᱥᱚᱱ ᱠᱚᱢᱤᱥᱚᱱ ᱴᱷᱮᱱ ᱪᱟᱞᱟᱣ ᱠᱟᱛᱮ ᱟᱠᱚ ᱫᱚ ᱥᱴᱳᱱ ᱢᱟᱭᱱᱤᱝ ᱞᱤᱡᱽ ᱵᱟᱵᱚᱫ ᱛᱮ ᱠᱟᱛᱷᱟ ᱠᱚ ᱨᱚᱲ ᱞᱮᱫ ᱛᱟᱦᱮᱸ ᱠᱟᱱᱟ᱾ ᱟᱨ ᱤᱱᱟᱹ ᱛᱟᱭᱚᱢ ᱜᱮ ᱢᱮᱱᱫᱚ ᱤᱞᱮᱠᱥᱚᱱ ᱠᱚᱢᱤᱥᱚᱱ ᱱᱳᱴᱤᱥ ᱠᱚ ᱵᱷᱮᱡᱟ ᱟᱫᱮ ᱛᱟᱦᱮᱸ ᱠᱟᱱᱟ ᱦᱮᱢᱚᱱᱛ ᱥᱚᱨᱮᱱ, ᱟᱨ ᱚᱱᱟ ᱨᱮᱱᱟᱜ ᱥᱩᱱᱟᱱᱤ ᱫᱚ 8 ᱟᱜᱚᱥᱴ ᱦᱩᱭᱩᱜᱼᱟ᱾ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱞᱤᱡ ᱟᱨ ᱥᱮᱞ ᱠᱳᱢᱯᱟᱱᱤ ᱨᱮ ᱱᱤᱵᱮᱥ ᱢᱟᱢᱞᱟ ᱨᱮ ᱦᱟᱭᱠᱳᱨᱴᱟᱜ ᱟᱫᱮᱥ ᱵᱤᱨᱩᱫᱽ ᱨᱮ ᱡᱷᱟᱲᱠᱷᱚᱸᱰ ᱥᱚᱨᱠᱟᱨ ᱟᱨ ᱦᱮᱢᱚᱱᱛ ᱥᱚᱨᱮᱱ ᱯᱟᱦᱴᱟ ᱠᱷᱚᱱᱟᱜ ᱯᱷᱟᱭᱞᱤᱝ ᱯᱤᱴᱤᱥᱚᱱ ᱦᱚᱛᱮᱡᱛᱮ ᱥᱩᱯᱨᱤᱢ ᱠᱳᱨᱴ ᱨᱮ 8 ᱟᱜᱚᱥᱴ ᱦᱤᱞᱳᱜ ᱥᱩᱱᱟᱱᱤ ᱦᱩᱭᱩᱜᱼᱟ᱾ ᱵᱟᱱᱟᱨ ᱯᱤᱴᱤᱥᱚᱱ ᱨᱮ ᱡᱷᱟᱲᱠᱷᱚᱸᱰ ᱦᱟᱭᱠᱳᱨᱴᱟᱜ ᱟᱸᱫᱮ ᱞᱮᱠᱟᱛᱮ ᱪᱩᱱᱚᱛᱤ ᱮᱢ ᱦᱩᱭ ᱟᱠᱟᱱᱟ, ᱡᱟᱦᱟᱸ ᱨᱮ ᱥᱤᱮᱢ ᱦᱮᱢᱚᱱᱛ ᱥᱚᱨᱮᱱ ᱠᱷᱟᱫᱟᱱ ᱞᱤᱡ ᱮᱢ ᱟᱨ ᱩᱱᱤ ᱨᱮᱱ ᱥᱩᱨ ᱥᱩᱯᱩᱨ ᱥᱟᱹᱜᱟᱹᱭᱟᱱ ᱦᱚᱲ ᱥᱮᱞ ᱠᱳᱢᱯᱟᱱᱤ ᱨᱮ ᱱᱤᱵᱮᱥ ᱵᱤᱨᱩᱫᱽ ᱨᱮ ᱯᱷᱟᱭᱤᱞ ᱟᱠᱟᱫ ᱯᱤᱴᱤᱥᱚᱱ ᱱᱟᱯᱟᱭ ᱥᱩᱱᱟᱱᱤ ᱞᱟᱹᱜᱤᱫ ᱛᱮ ᱥᱣᱤᱠᱟᱨ ᱟᱠᱟᱫᱟ ᱠᱚ᱾ ᱵᱟᱲᱟᱭ ᱛᱮᱱᱟᱜ ᱠᱟᱛᱷᱟ ᱠᱟᱱᱟ ᱡᱮ ᱠᱤᱪᱷᱩ ᱫᱤᱱ ᱢᱟᱲᱟᱝ ᱠᱷᱚᱱᱟᱜ ᱡᱟᱦᱟᱸ ᱞᱮᱠᱟ ᱡᱷᱟᱲᱠᱷᱚᱸᱰ ᱯᱚᱱᱚᱛ ᱨᱮᱱ ᱥᱤᱮᱢ ᱦᱮᱢᱚᱱᱛ ᱥᱚᱨᱮᱱ ᱱᱚᱣᱟ ᱞᱤᱡ ᱢᱟᱢᱞᱟ ᱟᱨ ᱥᱮᱞ ᱠᱳᱢᱯᱟᱱᱤ ᱨᱮ ᱴᱟᱠᱟ ᱞᱟᱜᱟᱣ ᱤᱫᱤ ᱠᱟᱛᱮ ᱟᱹᱰᱤ ᱞᱮᱠᱟᱱᱟᱜ ᱠᱟᱛᱷᱟ ᱨᱟᱯᱟᱪᱟᱜ ᱛᱟᱞᱟᱛᱮ ᱟᱡ ᱯᱟᱨᱚᱢᱚᱜ ᱠᱟᱱᱟ᱾ ᱢᱮᱱ ᱜᱟᱱᱚᱜᱼᱟ, ᱛᱤᱦᱤᱧ ᱡᱷᱟᱲᱠᱷᱚᱸᱰ ᱥᱤᱮᱢ ᱟᱜ ᱪᱮᱛᱟᱱ ᱨᱮ ᱟᱹᱰᱤ ᱜᱟᱱ ᱠᱩᱠᱞᱤ ᱦᱚᱸ ᱨᱟᱠᱟᱵ ᱟᱠᱟᱫᱟ ᱠᱚ ᱚᱯᱳᱡᱤᱥᱚᱱ ᱯᱟᱦᱴᱟ ᱠᱷᱚᱱ᱾ ᱱᱚᱣᱟ ᱢᱟᱢᱞᱟ ᱥᱟᱞᱟᱜ ᱥᱤᱮᱢ ᱦᱮᱢᱚᱱᱛ ᱥᱚᱨᱮᱱ ᱪᱮᱠᱟ ᱡᱚᱯᱲᱟᱣ ᱮᱱᱟᱭ ᱟᱨ ᱪᱮᱠᱟ ᱱᱩᱱ ᱢᱟᱨᱟᱝ ᱟᱨᱳᱯ ᱞᱟᱜᱟᱣ ᱠᱟᱱᱟ, ᱚᱱᱟ ᱦᱚᱸ ᱥᱟᱢᱮᱞᱟ ᱥᱟᱹᱦᱤᱡ ᱵᱚᱱ ᱵᱟᱲᱟᱭ ᱞᱟᱹᱜᱤᱫ᱾ ᱡᱷᱟᱲᱠᱷᱚᱸᱰ ᱥᱤᱮᱢ ᱦᱮᱢᱚᱱᱛ ᱥᱚᱨᱮᱱ ᱪᱮᱛᱟᱱ ᱨᱮ ᱥᱤᱵ ᱥᱚᱝᱠᱚᱨ ᱥᱚᱨᱢᱟ ᱯᱟᱦᱴᱟ ᱠᱷᱚᱱᱟᱜ 2021 ᱨᱮ ᱨᱟᱡᱤᱵ ᱠᱩᱢᱟᱨ ᱢᱤᱫᱴᱟᱝ PIL ᱫᱟᱨᱡᱽ ᱠᱮᱫᱟ, ᱡᱟᱦᱟᱸ ᱨᱮ ᱠᱮᱥ ᱱᱚᱣᱟ ᱛᱟᱦᱮᱸ ᱠᱟᱱᱟ ᱡᱮ ᱦᱮᱢᱚᱱᱛ ᱥᱚᱨᱮᱱ ᱟᱹᱰᱤ ᱜᱟᱱ ᱥᱮᱞ ᱠᱳᱢᱯᱟᱱᱤ ᱨᱮ, ᱢᱮᱱᱫᱚ ᱟᱹᱰᱤ ᱜᱟᱱ ᱯᱷᱟᱨᱡᱤ ᱠᱳᱢᱯᱟᱱᱤ ᱠᱷᱚᱱᱟᱜ ᱟᱡ ᱢᱟᱱᱤ ᱞᱚᱱᱰᱟᱨᱤᱝ ᱮᱫᱟ᱾ ᱫᱚᱥᱟᱨ ᱢᱟᱢᱞᱟ ᱫᱚ ᱠᱟᱱᱟ ᱡᱟᱦᱟᱸ ᱫᱚ ᱢᱟᱭᱱᱤᱝ ᱥᱟᱞᱟᱜ ᱡᱚᱯᱲᱟᱣ ᱢᱮᱱᱟᱜ ᱟᱠᱟᱫᱟ᱾ ᱥᱤᱮᱢ ᱦᱮᱢᱚᱱᱛ ᱥᱚᱨᱮᱱ ᱴᱷᱮᱱ ᱢᱤᱱᱤᱥᱴᱨᱤ ᱚᱯᱷ ᱢᱟᱭᱱᱤᱝ ᱥᱟᱞᱟᱜ ᱦᱚᱸ ᱡᱚᱯᱲᱟᱣ ᱛᱟᱦᱮᱸ ᱠᱟᱱᱟ᱾ ᱟᱨ ᱩᱱ ᱡᱚᱠᱷᱚᱱ ᱩᱱᱤ ᱟᱹᱰᱤ ᱜᱟᱱ ᱟᱹᱱᱟᱹᱨᱤ ᱨᱮᱵᱮᱫ ᱞᱚᱴᱚᱢ ᱠᱟᱛᱮ ᱟᱡ ᱢᱤᱫᱴᱟᱝ ᱠᱷᱟᱫᱟᱱ ᱨᱮᱭᱟᱜ ᱯᱟᱴᱴᱟ ᱦᱚᱸᱭ ᱦᱟᱛᱟᱣ ᱞᱮᱫᱟ᱾ ᱱᱚᱣᱟ ᱠᱤᱱ ᱵᱟᱨᱭᱟ ᱟᱨᱳᱯ ᱩᱱᱤ ᱪᱮᱛᱟᱱ ᱨᱮ ᱢᱮᱱᱟᱜ ᱟᱠᱟᱫᱟ᱾ ᱱᱤᱛ ᱵᱚᱱ ᱵᱟᱲᱟᱭ ᱞᱟᱹᱜᱤᱫ ᱥᱮᱞ ᱠᱳᱢᱯᱟᱱᱤ ᱨᱮᱭᱟᱜ ᱢᱟᱢᱞᱟ ᱪᱮᱫ ᱠᱟᱱᱟ? ᱢᱟᱱᱤ ᱞᱚᱱᱰᱨᱤᱝ, ᱡᱩᱫᱤ ᱯᱩᱥᱴᱟᱹ ᱵᱷᱟᱥᱟ ᱛᱮ ᱞᱟᱹᱭ ᱞᱮᱠᱷᱟᱱ, ᱵᱞᱮᱠ ᱢᱟᱱᱤ ᱠᱚ ᱦᱳᱣᱟᱭᱤᱴ ᱦᱚᱪᱚ ᱨᱮᱭᱟᱜ ᱠᱟᱹᱢᱤ᱾ ᱡᱟᱦᱟᱸ ᱞᱮᱠᱟ ᱥᱤᱮᱢ ᱦᱮᱢᱚᱱᱛ ᱥᱚᱨᱮᱱ ᱨᱮ ᱟᱨᱳᱯ ᱞᱟᱜᱟᱣ ᱠᱟᱱᱟ ᱡᱮ ᱩᱱᱤ ᱥᱮᱞ ᱠᱳᱢᱯᱟᱱᱤ ᱥᱟᱞᱟᱜ ᱜᱚᱲᱚ ᱦᱟᱛᱟᱣ ᱠᱟᱱᱟ ᱟᱨ ᱵᱮᱟᱹᱱᱤ ᱞᱮᱠᱟᱛᱮ ᱨᱳᱡᱽᱜᱟᱨ ᱠᱟᱫ ᱴᱟᱠᱟ ᱠᱚ ᱦᱳᱣᱟᱭᱤᱴ ᱢᱟᱱᱤ ᱨᱮ ᱟᱹᱜᱩ ᱞᱟᱹᱜᱤᱫ ᱛᱮ ᱟᱡ ᱠᱩᱨᱩᱢᱩᱴᱩ ᱞᱮᱫᱟ᱾ ᱟᱨ ᱱᱚᱣᱟ ᱠᱚ ᱤᱫᱤ ᱠᱟᱛᱮ ᱜᱮ PIL file ᱞᱮᱫᱟ ᱠᱚ᱾ ᱥᱟᱶ ᱥᱟᱶᱛᱮ ᱵᱟᱲᱟᱭᱚᱜ ᱠᱟᱱᱟ ᱡᱮ ᱡᱟᱦᱟᱸ ᱠᱳᱢᱯᱟᱱᱤ ᱠᱚ ᱨᱮᱭᱟᱜ ᱧᱩᱛᱩᱢ ᱱᱚᱣᱟ ᱢᱟᱢᱞᱟ ᱥᱟᱞᱟᱜ ᱡᱚᱯᱲᱟᱣ ᱢᱮᱱᱟᱜ ᱠᱟᱫᱟ, ᱚᱱᱟ ᱠᱚᱨᱮ ᱯᱟᱵᱽᱞᱤᱠ ᱰᱚᱢᱮᱱ ᱨᱮ ᱵᱟᱝ ᱦᱤᱡᱩᱜ, ᱢᱟᱱᱮ ᱫᱚ ᱚᱱᱟ ᱠᱚᱫᱚ ᱵᱮᱟᱭᱤᱱᱤ᱾ ᱢᱟᱱᱤ ᱞᱚᱱᱰᱨᱤᱝ ᱢᱟᱢᱞᱟ ᱦᱩᱭᱩᱜ ᱛᱩᱞᱩᱡ ᱛᱮ ᱤᱰᱤ ᱱᱚᱣᱟ ᱠᱮᱥ ᱥᱟᱞᱟᱜ ᱡᱚᱯᱲᱟᱣ ᱟᱠᱟᱱ ᱢᱟᱢᱞᱟ ᱱᱤᱛ ᱠᱚ ᱛᱩᱱᱠᱷᱤᱭᱮᱫ᱾ ᱤᱱᱰᱤᱭᱟᱱ ᱮᱠᱥᱯᱨᱮᱥ ᱥᱟᱶ ᱡᱚᱯᱲᱟᱣ ᱟᱠᱟᱱ ᱚᱵᱷᱤᱥᱮᱠ ᱟᱝᱜᱟᱛᱟᱜ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱱᱚᱣᱟ ᱢᱟᱢᱞᱟ ᱨᱮᱭᱟᱜ ᱥᱩᱱᱟᱱᱤ ᱚᱠᱛᱚ ᱛᱟᱞᱢᱟ ᱥᱚᱨᱠᱟᱨ ᱨᱮᱱ ᱣᱟᱹᱠᱤᱞ ᱢᱩᱠᱩᱞ ᱨᱳᱦᱛᱚᱜᱤ ᱦᱟᱭᱠᱳᱨᱴ ᱨᱮ ᱢᱤᱫᱴᱟᱝ ᱵᱚᱱᱫ ᱪᱤᱴᱷᱤ ᱛᱷᱟᱢ ᱨᱮ ᱢᱤᱫᱴᱟᱝ ᱨᱤᱯᱳᱨᱴ ᱮ ᱡᱚᱢᱟ ᱞᱮᱫᱟ᱾ ᱥᱟᱶ ᱥᱟᱶᱛᱮ ᱫᱤ ᱞᱚᱞᱚᱱ ᱴᱚᱯ ᱨᱮ ᱢᱤᱫᱴᱟᱝ ᱜᱟᱯᱟᱞᱢᱟᱨᱟᱣ ᱨᱮ ᱨᱳᱦᱛᱚᱜᱤ ᱱᱚᱣᱟ ᱠᱟᱛᱷᱟᱭ ᱞᱟᱹᱭ ᱞᱮᱫᱟ ᱡᱮ ᱠᱳᱢᱯᱟᱱᱤ ᱞᱮᱠᱟᱛᱮ ᱟᱹᱰᱤ ᱢᱟᱨᱟᱝ ᱢᱟᱨᱟᱝ ᱦᱚᱲ ᱱᱚᱣᱟ ᱢᱟᱢᱞᱟ ᱨᱮ ᱡᱚᱯᱲᱟᱣ ᱢᱮᱱᱟᱜ ᱟᱠᱟᱫ ᱠᱚᱣᱟ᱾ ᱢᱮᱱᱠᱷᱟᱱ ᱡᱟᱦᱟᱸ ᱠᱳᱢᱯᱟᱱᱤ ᱠᱚ ᱨᱮᱭᱟᱜ ᱧᱩᱛᱩᱢ ᱥᱟᱢᱟᱝ ᱨᱮ ᱦᱤᱡᱩᱜ ᱠᱟᱱᱟ, ᱥᱟᱹᱨᱤ ᱨᱮᱫᱚ ᱚᱱᱟ ᱠᱳᱢᱯᱟᱱᱤ ᱜᱮ ᱵᱟᱹᱱᱩᱜ ᱟᱠᱟᱫᱟ ᱢᱮᱱᱛᱮ ᱵᱟᱲᱟᱭ ᱟᱠᱟᱱᱟ᱾ ᱱᱤᱛ ᱵᱚᱱ ᱵᱟᱲᱟᱭ ᱞᱟᱹᱜᱤᱫ ᱥᱤᱮᱢ ᱦᱮᱢᱚᱱᱛ ᱥᱚᱨᱮᱱ ᱠᱷᱟᱫᱟᱱ ᱢᱟᱢᱞᱟ ᱥᱟᱶ ᱪᱮᱠᱟ ᱡᱚᱯᱲᱟᱣ ᱮᱱᱟ ᱟᱨ ᱱᱚᱣᱟ ᱢᱟᱢᱞᱟ ᱫᱚ ᱪᱮᱫ ᱠᱟᱱᱟ᱾ 2021 ᱥᱮᱨᱢᱟ ᱨᱮ ᱦᱮᱢᱚᱱᱛ ᱥᱚᱨᱮᱱ ᱨᱟᱸᱪᱤ ᱨᱮᱭᱟᱜ ᱟᱲᱜᱳᱲᱟ ᱵᱞᱚᱠ ᱨᱮ 0.88 ᱮᱠᱚᱨ ᱨᱮ ᱢᱤᱫᱴᱟᱝ ᱠᱷᱟᱫᱟᱱ ᱨᱮᱭᱟᱜ ᱯᱟᱴᱴᱟ ᱧᱟᱢ ᱞᱟᱹᱜᱤᱫ ᱛᱮ ᱟᱵᱮᱫᱚᱱ ᱞᱮᱫᱟᱭ᱾ ᱩᱱ ᱡᱚᱠᱷᱚᱱ ᱚᱱᱟ ᱮᱯᱞᱤᱠᱮᱥᱚᱱ ᱡᱟᱦᱟᱸ ᱩᱱᱤ ᱮᱢ ᱞᱮᱫᱟᱭ, ᱚᱱᱟ ᱫᱚ ᱱᱟᱣᱟᱱᱟᱜ ᱮᱯᱞᱤᱠᱮᱥᱚᱱ ᱫᱚ ᱵᱟᱝ ᱛᱟᱦᱮᱸ ᱠᱟᱱᱟ᱾ ᱚᱱᱟ ᱮᱯᱞᱤᱠᱮᱥᱚᱱ ᱫᱚ ᱡᱟᱦᱟᱸ ᱞᱤᱡ ᱦᱟᱛᱟᱣ ᱠᱟᱱ ᱛᱟᱦᱮᱱᱟ, ᱚᱱᱟ ᱨᱮᱭᱟᱜ ᱨᱤᱱᱩᱣᱟᱞ ᱞᱟᱹᱜᱤᱫ ᱛᱮ ᱟᱡ ᱮᱯᱞᱤᱠᱮᱥᱚᱱ ᱮ ᱡᱚᱢᱟ ᱞᱮᱫᱟ᱾ ᱤᱱᱰᱤᱭᱟᱱ ᱮᱠᱥᱯᱨᱮᱥ ᱟᱜ ᱠᱷᱚᱵᱚᱨ ᱞᱮᱠᱟᱛᱮ ᱵᱟᱲᱟᱭᱚᱜ ᱠᱟᱱᱟ ᱡᱮ 4 ᱢᱟᱨᱪ 2021 ᱨᱮ ᱦᱮᱢᱚᱱᱛ ᱥᱚᱨᱮᱱ ᱟᱨ ᱟᱛᱳ ᱨᱮᱱ ᱱᱚ ᱜᱚᱴᱟᱝ ᱦᱚᱲ ᱛᱟᱞᱟᱨᱮ ᱦᱟᱥᱟ ᱨᱮᱭᱟᱜ ᱞᱤᱡ ᱤᱫᱤ ᱠᱟᱛᱮ ᱮᱜᱽᱨᱤᱢᱮᱱᱴ ᱦᱩᱭ ᱟᱠᱟᱱᱟ᱾ 28 ᱢᱟᱭ 2021 ᱨᱮ ᱦᱮᱢᱚᱱᱛ ᱥᱚᱨᱮᱱ ᱨᱟᱸᱪᱤ ᱰᱤᱥᱴᱨᱤᱠᱴ ᱢᱟᱭᱱᱤᱝ ᱚᱯᱷᱤᱥᱟᱨ ᱴᱷᱮᱱ ᱯᱟᱴᱴᱟ ᱞᱟᱹᱜᱤᱫ ᱛᱮ ᱮᱯᱞᱤᱠᱮᱥᱚᱱ ᱮ ᱡᱚᱢᱟ ᱞᱮᱫ ᱛᱟᱦᱮᱱᱟ᱾ ᱟᱨ 1 ᱡᱩᱱ ᱦᱤᱞᱳᱜ DMO ᱟᱝᱜᱟᱨᱟ ᱥᱟᱨᱠᱮᱞ ᱚᱯᱷᱤᱥᱟᱨ ᱛᱩᱱᱠᱷᱤ ᱞᱟᱹᱜᱤᱫ ᱛᱮ ᱟᱸᱫᱮ ᱮᱢᱟᱫᱮᱭᱟ᱾ ᱤᱱᱟᱹ ᱛᱟᱭᱚᱢ 7 ᱡᱩᱱ ᱦᱤᱞᱳᱜ ᱟᱝᱜᱟᱨᱟ ᱜᱨᱟᱢ ᱯᱚᱧᱪᱟᱭᱮᱛ ᱢᱤᱫᱴᱟᱝ ᱫᱩᱯᱲᱩᱵ ᱦᱩᱭᱱᱟ᱾ ᱱᱚᱣᱟ ᱫᱩᱯᱲᱩᱵ ᱨᱮ ᱢᱟᱭᱱᱤᱝ ᱨᱮᱱᱟᱜ ᱟᱯᱨᱩᱵᱷᱟᱞ ᱮᱢ ᱠᱮᱜᱼᱟ ᱟᱨ ᱩᱱ ᱦᱤᱞᱳᱜ ᱜᱮ DMO ᱞᱤᱠᱷᱤᱛ ᱨᱩᱯ ᱛᱮ ᱟᱯᱨᱩᱵᱷᱟᱞ ᱦᱚᱸᱭ ᱮᱢ ᱠᱮᱫᱟ᱾ ᱤᱱᱟᱹ ᱛᱟᱭᱚᱢ 15 ᱡᱩᱱ 2021 ᱨᱮ ᱨᱟᱸᱪᱤ ᱰᱤᱯᱴᱤ ᱠᱚᱢᱤᱥᱚᱱᱟᱨ ᱢᱤᱫ ᱪᱤᱴᱷᱤ ᱚᱯᱷ ᱥᱴᱮᱴ ᱡᱟᱹᱨᱤ ᱠᱮᱫᱟ, ᱡᱟᱦᱟᱸ ᱨᱮ ᱠᱤᱪᱷᱤ ᱜᱟᱱ ᱟᱹᱱ ᱟᱹᱨᱤ ᱦᱚᱛᱮᱡ ᱛᱮ ᱱᱚᱣᱟ ᱢᱟᱭᱱᱤᱝ ᱞᱤᱡ ᱨᱮᱭᱟᱜ ᱯᱟᱨᱢᱤᱥᱚᱱ ᱮ ᱮᱢ ᱠᱮᱫᱟ᱾ ᱦᱮᱢᱚᱱᱛ ᱥᱚᱨᱮᱱ 9 ᱥᱤᱛᱚᱢᱵᱚᱨ ᱦᱤᱞᱳᱜ ᱮᱱᱵᱷᱟᱭᱨᱚᱱᱢᱮᱱᱴ ᱠᱞᱤᱭᱟᱨᱮᱱᱥ ᱞᱟᱹᱜᱤᱫ ᱛᱮᱦᱚᱸᱭ ᱮᱯᱞᱤᱠᱮᱥᱚᱱ ᱮ ᱡᱚᱢᱟ ᱞᱮᱫᱼᱟ᱾ ᱟᱨ ᱤᱱᱟᱹ ᱛᱟᱭᱚᱢ 22 ᱥᱤᱛᱚᱢᱵᱚᱨ State Environment Impact Assessment Authority clearance ᱮᱢ ᱠᱮᱫᱟᱭ᱾ ᱤᱱᱟᱹ ᱛᱟᱭᱚᱢ ᱠᱷᱟᱱ ᱜᱮ ᱚᱱᱟ ᱠᱷᱟᱫᱟᱱ ᱨᱮ ᱥᱚᱨᱮᱱᱟᱜ ᱯᱟᱴᱴᱟ ᱦᱩᱭᱩᱜ ᱠᱟᱱ ᱛᱟᱦᱮᱸᱫ᱾ ᱱᱚᱣᱟ ᱠᱟᱹᱦᱱᱤ ᱨᱮ ᱢᱤᱫᱴᱟᱝ ᱯᱮᱪ ᱢᱮᱱᱟᱜ ᱟᱠᱟᱫᱟ᱾ ᱦᱮᱢᱚᱱᱛ ᱥᱚᱨᱮᱱ ᱠᱷᱟᱫᱟᱱ ᱞᱟᱹᱜᱤᱫ ᱛᱮ ᱯᱟᱴᱴᱟ ᱞᱟᱹᱜᱤᱫ ᱛᱮ ᱟᱵᱮᱫᱚᱱ ᱮᱫ ᱠᱟᱱᱟ᱾ ᱤᱱᱟᱹ ᱛᱟᱭᱚᱢ ᱠᱷᱟᱫᱟᱱ ᱟᱨ ᱮᱱᱵᱷᱟᱭᱨᱚᱱᱢᱮᱱᱴ ᱵᱟᱱᱟᱨ ᱨᱮᱜᱮ ᱩᱱᱤ ᱢᱚᱧᱡᱩᱨᱤ ᱧᱟᱢᱮᱫ ᱠᱟᱱᱟ᱾ ᱢᱮᱱ ᱜᱟᱱᱚᱜᱼᱟ ᱡᱮ ᱱᱚᱣᱟ ᱨᱮ ᱱᱚᱣᱟ ᱟᱨᱳᱯ ᱞᱟᱜᱟᱜ ᱠᱟᱱᱟ ᱡᱮ ᱥᱤᱮᱢ ᱦᱮᱢᱚᱱᱛ ᱥᱚᱨᱮᱱ ᱟᱡᱟᱜ ᱦᱩᱫᱟᱹ ᱨᱮᱭᱟᱜ ᱞᱟᱵᱷ ᱮ ᱨᱟᱠᱟᱵ ᱠᱮᱫᱟᱭ ᱟᱨ ᱚᱱᱟ ᱠᱟᱹᱢᱤ ᱦᱚᱨᱟ ᱠᱚ ᱞᱚᱜᱚᱱ ᱮ ᱠᱟᱹᱢᱤ ᱦᱚᱪᱚ ᱠᱮᱫᱟᱭ᱾ ᱚᱱᱟ ᱞᱟᱹᱜᱤᱫ ᱛᱮ ᱱᱚᱣᱟ ᱢᱟᱢᱞᱟ ᱪᱩᱱᱟᱣ ᱟᱭᱳᱜᱽ ᱴᱷᱮᱱ ᱥᱮᱴᱮᱨ ᱟᱠᱟᱱᱟ ᱟᱨ ᱡᱟᱦᱟᱸ ᱞᱟᱹᱜᱤᱫ ᱛᱮ ᱟᱭᱳᱜᱽ ᱦᱮᱢᱚᱱᱛ ᱥᱚᱨᱮᱱ ᱛᱚᱞᱚᱵ ᱦᱚᱸᱭ ᱛᱚᱞᱚᱵ ᱟᱠᱟᱫᱮᱭᱟ, ᱥᱟᱶ ᱥᱟᱶᱛᱮ ᱩᱱᱤ ᱞᱟᱹᱜᱤᱫ ᱛᱮ ᱱᱳᱴᱤᱥ ᱦᱚᱸᱭ ᱡᱟᱹᱨᱤ ᱠᱟᱫᱟᱭ᱾ ᱱᱚᱣᱟ ᱡᱟᱦᱟᱸ ᱠᱷᱟᱫᱟᱱ ᱯᱟᱴᱴᱟ ᱞᱟᱹᱜᱤᱫ ᱛᱮ ᱟᱡᱟᱜ ᱦᱩᱫᱟᱹ ᱨᱮᱭᱟᱜ ᱡᱟᱦᱟᱸ ᱵᱟᱹᱲᱤᱡ ᱵᱮᱵᱷᱟᱨ ᱠᱟᱫᱟᱭ, ᱚᱱᱟ ᱠᱚ ᱞᱟᱹᱜᱤᱫ ᱛᱮᱜᱮ ᱱᱤᱛᱚᱜ ᱥᱤᱮᱢ ᱦᱮᱢᱚᱱᱛ ᱥᱚᱨᱮᱱᱟᱜ ᱨᱟᱡᱽᱢᱟᱹᱪᱤ ᱞᱟᱹᱜᱤᱫ ᱛᱮ ᱟᱹᱰᱤ ᱜᱮ ᱮᱴᱠᱮᱴᱚᱬᱮ ᱨᱮᱱᱟᱜ ᱠᱟᱛᱷᱟ ᱵᱟᱲᱟᱭᱚᱜ ᱠᱟᱱᱟ᱾ ᱤᱱᱰᱤᱭᱟ ᱴᱩᱰᱮ ᱢᱮᱜᱟᱡᱤᱱ ᱟᱜ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ 1 ᱡᱩᱱ 2022 ᱦᱤᱞᱳᱜ ᱮᱰᱤᱥᱚᱱ ᱨᱮ ᱪᱷᱟᱯᱟᱣ ᱟᱠᱟᱱ ᱛᱟᱦᱮᱸᱱ ᱚᱢᱤᱛᱟᱵᱷ ᱥᱨᱤᱵᱟᱥᱛᱚᱵ ᱟᱜ ᱨᱤᱯᱳᱨᱴ ᱞᱮᱠᱟᱛᱮ ᱵᱟᱲᱟᱭᱚᱜ ᱠᱟᱱᱟ ᱡᱮ ᱱᱚᱣᱟ ᱢᱟᱢᱞᱟ ᱨᱮᱭᱟᱜ ᱥᱩᱱᱣᱟᱭ ᱥᱚᱨᱠᱟᱨᱤ ᱣᱟᱹᱠᱤᱞ ᱨᱚᱵᱤ ᱨᱚᱧᱡᱚᱱ ᱦᱟᱭ ᱠᱳᱨᱴ ᱨᱮ ᱠᱚᱨᱟᱣ ᱠᱟᱫᱟᱭ᱾ ᱟᱨ ᱤᱱᱟᱹ ᱛᱟᱭᱚᱢ ᱥᱚᱨᱮᱱ ᱯᱷᱮᱵᱽᱨᱩᱣᱟᱨᱤ 2022 ᱨᱮ ᱱᱚᱣᱟ ᱯᱟᱴᱴᱟ ᱨᱩᱣᱟᱹᱲ ᱟᱠᱟᱫᱟᱭ᱾ ᱠᱳᱨᱴ ᱨᱮ ᱦᱮᱢᱚᱱᱛ ᱥᱚᱨᱮᱱ ᱯᱟᱦᱴᱟ ᱠᱷᱚᱱᱟᱜ ᱯᱷᱟᱭᱤᱞ ᱠᱟᱱ ᱠᱟᱜᱚᱡᱽ ᱞᱮᱠᱟᱛᱮ ᱵᱟᱲᱟᱭᱚᱜ ᱠᱟᱱᱟ ᱡᱮ ᱱᱚᱣᱟ ᱡᱟᱦᱟᱸ ᱠᱷᱟᱫᱟᱱ 10 ᱥᱟᱞ ᱨᱮᱭᱟᱜ ᱡᱟᱦᱟᱸ ᱯᱟᱴᱴᱟ ᱢᱮᱱᱟᱜ ᱟᱠᱟᱫᱟ, ᱚᱱᱟ 17 ᱢᱟᱭ 2008 ᱨᱮ ᱦᱟᱛᱟᱣ ᱞᱮᱫᱼᱟ ᱟᱨ 2018 ᱨᱮ ᱱᱚᱣᱟ ᱨᱮᱭᱟᱜ ᱨᱤᱱᱤᱣᱟᱞ ᱞᱟᱹᱜᱤᱫ ᱛᱮ ᱫᱚᱦᱲᱟ ᱛᱮ ᱮᱯᱞᱤᱠᱮᱥᱚᱱ ᱞᱮᱫᱟᱭ ᱟᱨ ᱱᱚᱣᱟ ᱨᱮᱭᱟᱜ ᱚᱠᱛᱚ ᱪᱟᱵᱟᱣ ᱠᱟᱱ ᱛᱟᱦᱮᱱᱟ, ᱚᱱᱟ ᱞᱟᱹᱜᱤᱫ ᱛᱮ 2021 ᱨᱮ ᱫᱚᱦᱲᱟ ᱫᱷᱟᱣ ᱛᱮ ᱮᱯᱞᱤᱠᱮᱥᱚᱱ ᱮ ᱡᱚᱢᱟ ᱞᱮᱫᱼᱟ᱾ ᱦᱮᱢᱚᱱᱛ ᱥᱚᱨᱮᱱ ᱯᱟᱦᱴᱟ ᱠᱷᱚᱱᱟᱜ ᱠᱳᱨᱴ ᱨᱮ ᱱᱚᱣᱟ ᱞᱟᱹᱭ ᱠᱟᱱᱟ ᱡᱮ ᱡᱚᱠᱷᱚᱱ ᱞᱟ ᱪᱩ ᱨᱮᱭᱟᱜ ᱠᱟᱹᱢᱤ ᱦᱚᱨᱟ ᱪᱟᱞᱟᱜ ᱠᱟᱱ ᱛᱟᱦᱮᱱᱟ, ᱩᱱ ᱚᱠᱛᱚ ᱜᱮ ᱯᱟᱴᱴᱟ ᱨᱩᱣᱟᱹᱲ ᱦᱩᱭ ᱟᱠᱟᱱᱟ, ᱢᱮᱱᱫᱚ ᱱᱚᱣᱟ ᱨᱮ ᱡᱟᱦᱟᱸ ᱞᱮᱠᱟᱱᱟᱜ ᱠᱟᱢᱟᱭ ᱵᱟᱝ ᱦᱩᱭ ᱟᱠᱟᱱᱟ᱾ ᱥᱟᱶᱛᱮ ᱥᱚᱨᱮᱱ ᱯᱟᱦᱴᱟ ᱠᱷᱚᱱᱟᱜ ᱱᱚᱣᱟ ᱦᱚᱸ ᱞᱟᱹᱭ ᱟᱠᱟᱱᱟ ᱡᱮ ᱯᱟᱴᱴᱟ ᱦᱟᱛᱟᱣ ᱞᱟᱹᱜᱤᱫ ᱡᱟᱦᱟᱱ ᱵᱤᱫᱷᱟᱭᱚᱠ ᱠᱚ ᱪᱮᱛᱟᱱ ᱨᱮ ᱟᱭᱳᱜᱽ ᱱᱚᱣᱟ ᱵᱟᱭ ᱰᱤᱠᱞᱮᱭᱟᱨ ᱫᱟᱲᱮᱭᱟᱜᱼᱟᱭ᱾ ᱥᱟᱶ ᱥᱟᱶᱛᱮ ᱥᱚᱨᱮᱱ ᱯᱟᱦᱴᱟ ᱠᱷᱚᱱᱟᱜ ᱱᱚᱣᱟ ᱟᱨᱳᱯ ᱦᱚᱸ ᱞᱟᱜᱟᱣ ᱠᱟᱱᱟ ᱡᱮ ᱞᱳᱠᱛᱟᱱᱛᱨᱤᱠ ᱥᱚᱨᱠᱟᱨ ᱨᱮ ᱱᱚᱝᱠᱟᱱᱟᱜ ᱟᱨᱳᱯ ᱵᱟᱝ ᱞᱟᱹᱠᱛᱤ ᱠᱟᱱᱟ ᱟᱨ ᱢᱮᱱᱟᱜ ᱟᱠᱟᱫ ᱥᱚᱨᱠᱟᱨ ᱧᱩᱨ ᱦᱚᱪᱚ ᱞᱟᱹᱜᱤᱫ ᱛᱮ ᱱᱚᱣᱟ ᱟᱨᱳᱯ ᱪᱟᱞᱟᱜ ᱠᱟᱱᱟ᱾ ᱱᱤᱛᱚᱜ ᱢᱮᱱ ᱜᱟᱱᱚᱜᱼᱟ, ᱤᱰᱤ ᱯᱟᱦᱴᱟ ᱠᱷᱚᱱᱟᱜ ᱦᱮᱢᱚᱱᱛ ᱥᱚᱨᱮᱱ ᱨᱮᱱ ᱮᱢᱮᱞᱮ ᱨᱤᱯᱨᱮᱡᱮᱱᱴᱮᱴᱤᱵᱷ ᱯᱚᱝᱠᱚᱡᱽ ᱢᱤᱥᱨᱟ ᱠᱚ ᱮᱨᱮᱥᱴ ᱠᱟᱫᱮᱭᱟ, ᱡᱟᱦᱟᱸ ᱠᱩᱞᱤ ᱠᱩᱯᱞᱤ ᱛᱟᱭᱚᱢ ᱩᱱᱤᱭᱟᱜ ᱵᱮᱟᱭᱤᱱᱤ ᱞᱮᱠᱟᱛᱮ 30 ᱠᱳᱴᱤ ᱴᱟᱠᱟ ᱨᱮᱭᱟᱜ ᱡᱟᱦᱟᱡᱽ ᱠᱚ ᱡᱚᱯᱚᱛ ᱠᱟᱫᱟ ᱤᱰᱤ᱾ ᱢᱮᱱ ᱜᱟᱱᱚᱜᱼᱟ, ᱱᱚᱣᱟ ᱢᱟᱢᱞᱟ ᱤᱫᱤ ᱠᱟᱛᱮ ᱱᱤᱛᱚᱜ ᱥᱩᱯᱨᱤᱢ ᱠᱳᱨᱴ ᱨᱮ ᱫᱟᱨᱟᱭ ᱠᱟᱱ 8 ᱟᱜᱚᱥᱴ ᱦᱤᱞᱳᱜ ᱥᱩᱱᱣᱟᱭ ᱢᱮᱱᱟᱜ ᱟᱠᱟᱫᱟ᱾ ᱟᱨ ᱱᱚᱣᱟ ᱢᱟᱢᱞᱟ ᱥᱟᱞᱟᱜ ᱡᱚᱯᱲᱟᱣ ᱟᱠᱟᱱ ᱵᱟᱥᱚᱱᱛ ᱥᱚᱨᱮᱱ ᱢᱮᱱᱫᱚ ᱟᱡ ᱵᱚᱭᱦᱟᱣᱟᱜ ᱦᱚᱸ 12 ᱟᱜᱚᱥᱴ ᱦᱤᱞᱳᱜ ᱥᱩᱱᱣᱟᱭ ᱢᱮᱱᱟᱜ ᱟᱠᱟᱫᱟ᱾